ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱟᱨ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱟᱛᱮᱧ ᱦᱮᱡ ᱟᱠᱟᱱᱟ ᱟᱯᱮ ᱠᱚ ᱛᱟᱞᱟᱨᱮ᱾ ᱪᱮᱫᱟᱜ ᱥᱮ ᱡᱟᱦᱟᱱᱟᱜ ᱵᱟᱹᱲᱤᱡ ᱠᱟᱛᱷᱟ ᱠᱚᱢᱟ ᱟᱹᱰᱤ ᱡᱳᱨ ᱵᱚᱱ ᱥᱯᱨᱮᱰ ᱟᱵᱚᱱ ᱥᱳᱥᱟᱞ ᱢᱤᱰᱤᱭᱟ ᱨᱮ, ᱛᱚ ᱛᱮᱦᱮᱧ ᱢᱤᱫᱴᱟᱝ ᱵᱮᱥ ᱠᱟᱛᱷᱟ ᱦᱚᱸᱵᱚᱱ ᱥᱯᱨᱮᱰ ᱞᱮᱜᱮ᱾ ᱢᱤᱫᱴᱟᱝ ᱟᱵᱚ ᱠᱚ ᱛᱟᱞᱟ ᱠᱷᱚᱱᱟᱜ ᱟᱵᱚ ᱠᱚᱭᱤᱡ ᱵᱚᱭᱦᱟ ᱜᱮ ᱢᱤᱫ ᱦᱚᱲ ᱥᱤᱵᱷᱤᱞ ᱥᱟᱨᱵᱷᱤᱥ ᱮᱠᱡᱟᱢ ᱨᱮ ᱵᱮᱥ ᱴᱷᱟᱶ ᱮ ᱦᱟᱢᱮᱴ ᱟᱠᱟᱫᱼᱟᱭ, ᱚᱱᱟ ᱦᱚᱸ ᱯᱷᱟᱥᱴ ᱮᱴᱮᱢᱯᱴ ᱨᱮ᱾ ᱟᱨ ᱱᱚᱣᱟ ᱫᱚ ᱵᱟᱝ ᱠᱟᱱᱟ ᱡᱮ ᱯᱩᱭᱞᱩ ᱡᱮᱠᱷᱟ ᱜᱮ ᱱᱟᱦᱟᱜ ᱢᱤᱫᱴᱟᱝ ᱥᱟᱱᱛᱟᱲ ᱜᱤᱫᱽᱨᱟᱹ ᱥᱤᱵᱷᱤᱞ ᱥᱟᱨᱵᱷᱤᱥ ᱨᱮ ᱢᱟᱱᱮ ᱥᱟᱠᱥᱮᱥ ᱟᱠᱟᱱᱟᱭ᱾ ᱟᱹᱰᱤᱜᱟᱱ ᱠᱚ ᱥᱟᱠᱥᱮᱥ ᱟᱠᱟᱱᱟ, ᱢᱮᱱᱠᱷᱟᱱ ᱱᱩᱭᱟᱜ ᱠᱟᱹᱦᱱᱤ ᱫᱚ ᱠᱟᱹᱴᱤᱡ ᱪᱩᱞᱩᱝ ᱵᱷᱤᱱᱟᱹ ᱜᱮᱭᱟ᱾ ᱪᱮᱫᱟᱜ ᱥᱮ ᱱᱩᱭ ᱡᱟᱦᱟᱸᱭ ᱵᱟᱹᱵᱩ ᱜᱤᱫᱽᱨᱟᱹᱣᱟᱜ ᱠᱟᱛᱷᱟᱧ ᱢᱮᱱᱮᱫ ᱛᱟᱵᱚᱱᱟ, ᱱᱩᱭ ᱫᱚ 60% ᱵᱞᱟᱭᱤᱱᱰ ᱜᱮᱭᱟᱭ, ᱢᱟᱱᱮ 40% ᱟᱡ ᱧᱮᱞ ᱫᱟᱲᱮᱭᱟᱜᱼᱟᱭ, 40% ᱤᱭᱟᱹᱛᱮ᱾ ᱛᱚ ᱟᱡᱟᱜ ᱠᱟᱹᱦᱱᱤ ᱯᱩᱨᱟᱹ ᱱᱤᱭᱟᱨᱟ ᱜᱮᱭᱟ᱾ ᱟᱨ ᱱᱩᱭ ᱵᱟᱹᱵᱩ ᱜᱤᱫᱽᱨᱟᱹᱣᱟᱜ ᱠᱟᱹᱦᱱᱤ ᱫᱚ ᱤᱧ ᱫᱚ ᱥᱟᱨᱦᱟᱣ ᱟᱠᱷᱲᱟ ᱨᱮ 2 ᱥᱮᱨᱢᱟ ᱢᱟᱲᱟᱝ ᱨᱤᱧ ᱧᱮᱞ ᱞᱮᱫ ᱛᱟᱭ ᱛᱟᱦᱮᱸᱫ᱾ ᱟᱨ ᱛᱮᱦᱮᱧ ᱡᱚᱠᱷᱚᱱᱤᱧ ᱧᱮᱞ ᱠᱮᱜᱼᱟ ᱠᱤ ᱟᱡ ᱢᱟᱱᱮ OPSC clear ᱟᱠᱟᱫᱼᱟᱭ, ᱛᱚ ᱢᱤᱫᱴᱟᱝ ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱤᱧ ᱵᱷᱟᱹᱵᱤ ᱠᱮᱜᱼᱟᱹᱧ ᱠᱤ ᱠᱷᱟᱨᱟᱯ ᱱᱤᱭᱩᱡᱽ ᱢᱟ ᱱᱩᱱᱟᱹᱜ ᱥᱯᱨᱮᱰᱚᱜ ᱠᱟᱱᱟ, ᱪᱚᱞᱚ ᱱᱩᱭ ᱵᱟᱹᱵᱩ ᱜᱤᱫᱽᱨᱟᱹ ᱦᱚᱸ ᱡᱷᱚᱛᱚ ᱦᱚᱲ ᱴᱷᱮᱱ ᱵᱚᱱ ᱥᱮᱴᱮᱨ ᱞᱮᱜᱮ᱾ ᱡᱟᱦᱟᱸ ᱫᱩᱣᱟᱨᱟ ᱛᱮᱜᱮ ᱡᱟᱦᱟᱸᱭ ᱠᱚ ᱟᱵᱚ ᱵᱚᱱ ᱵᱷᱟᱹᱵᱤᱭᱮᱜᱼᱟ ᱠᱤ ᱢᱟᱱᱮ ᱟᱹᱰᱤᱜᱟᱱ ᱮᱴᱠᱮᱴᱚᱬᱮ ᱢᱮᱱᱟᱜᱼᱟ ᱞᱟᱭᱤᱯᱷ ᱨᱮ, ᱯᱟᱲᱦᱟᱣ ᱵᱟᱹᱧ ᱫᱟᱲᱮᱭᱟᱜᱼᱟ, ᱡᱟᱦᱟᱱᱟᱜ ᱵᱮᱱᱟᱣ ᱵᱟᱹᱧ ᱫᱟᱲᱮᱭᱟᱜ ᱠᱟᱱᱟ, ᱯᱩᱭᱥᱟᱹ ᱴᱟᱠᱟ ᱨᱮᱱᱟᱜ ᱚᱵᱷᱟᱵᱽ ᱢᱮᱱᱟᱜ ᱛᱤᱧᱟᱹ, ᱤᱧᱟᱹᱜ ᱥᱤᱪᱩᱭᱮᱥᱚᱱ ᱠᱷᱟᱨᱟᱯ ᱜᱮᱛᱤᱧᱟ᱾ ᱛᱚ ᱡᱷᱚᱛᱚ ᱞᱮᱠᱟᱱ ᱥᱤᱪᱩᱭᱮᱥᱚᱱ ᱞᱟᱹᱜᱤᱫ ᱱᱩᱭ ᱵᱟᱹᱵᱩ ᱜᱤᱫᱽᱨᱟᱹᱣᱟᱜ ᱞᱟᱭᱤᱯᱷ ᱥᱴᱳᱨᱤ ᱮᱠᱫᱚᱢ ᱯᱟᱨᱯᱷᱮᱠᱴ ᱢᱳᱴᱤᱵᱷᱮᱥᱚᱱ ᱵᱮᱱᱟᱣ ᱫᱟᱲᱮᱭᱟᱜᱼᱟ ᱠᱤ ᱦᱚᱸ ᱡᱷᱚᱛᱚ ᱞᱮᱠᱟᱱ ᱯᱨᱚᱵᱞᱮᱢ ᱠᱚ ᱡᱟᱦᱟᱸ ᱛᱤᱱᱟᱹᱜ ᱛᱟᱦᱮᱱ ᱨᱮᱦᱚᱸ ᱡᱟᱸᱜᱮ ᱫᱟᱨᱟᱢ, ᱚᱱᱟ ᱠᱚ ᱥᱟᱦᱟ ᱛᱮ ᱟᱵᱚ ᱢᱟᱲᱟᱝ ᱛᱮᱵᱚᱱ ᱞᱟᱦᱟ ᱫᱟᱲᱮᱭᱟᱜᱼᱟ᱾ ᱟᱨ ᱟᱹᱰᱤ ᱢᱟᱱᱮ ᱱᱚᱣᱟ ᱡᱟᱦᱟᱸ ᱩᱭᱦᱟᱹᱨ ᱥᱮ ᱢᱤᱫᱴᱟᱝ ᱡᱟᱦᱟᱸᱭ ᱜᱤᱫᱽᱨᱟᱹ ᱠᱚ ᱯᱟᱲᱦᱟᱜ ᱠᱚᱨᱮ ᱠᱷᱚᱱ ᱢᱚᱱᱮ ᱠᱚ ᱥᱟᱦᱟᱜ ᱠᱟᱱ ᱛᱟᱯᱮᱭᱟ, ᱥᱤᱪᱩᱭᱮᱥᱚᱱ ᱵᱟᱫᱽᱫᱷᱚᱭᱮᱫ ᱯᱮᱭᱟᱭ, ᱤᱧ ᱱᱚᱣᱟ ᱵᱷᱤᱰᱤᱭᱳ ᱨᱮ ᱱᱟᱦᱟᱜ ᱚᱱᱟ ᱥᱟᱨᱦᱟᱣ ᱟᱠᱷᱲᱟ ᱡᱟᱦᱟᱸ ᱱᱟᱦᱟᱜ ᱚᱱᱟ ᱨᱮ ᱱᱟᱦᱟᱜ ᱞᱤᱝᱠ ᱤᱧ ᱮᱢ ᱠᱟᱜ ᱠᱟᱱᱟ, 2 ᱥᱮᱨᱢᱟ ᱢᱟᱲᱟᱝ ᱨᱮ ᱡᱟᱦᱟᱸ ᱟᱡ ᱮ ᱞᱟᱹᱭ ᱞᱮᱜᱼᱟ ᱚᱱᱟ ᱠᱚ ᱠᱟᱛᱷᱟ, ᱚᱱᱟ ᱦᱚᱸ ᱧᱮᱞ ᱛᱟᱵᱚᱱ ᱯᱮ, ᱟᱡᱟᱜ ᱞᱟᱭᱤᱯᱷ ᱥᱴᱳᱨᱤ ᱡᱟᱦᱟᱸᱭ ᱞᱟᱹᱭ ᱠᱟᱜᱼᱟ ᱚᱱᱟ ᱦᱚᱸ᱾ ᱟᱨ ᱤᱱᱟᱹ ᱵᱟᱫᱮ ᱱᱤᱭᱩᱡᱽ ᱠᱚᱨᱮ ᱢᱟᱯᱮ ᱧᱮᱞᱮᱫ ᱜᱮᱭᱟ ᱟᱡᱟᱜ, ᱢᱟᱱᱮ ᱱᱤᱛᱚᱜ ᱡᱷᱚᱛᱚ ᱱᱤᱭᱩᱡᱽ ᱪᱮᱱᱮᱞ ᱨᱮ ᱪᱟᱹᱞᱩ ᱟᱠᱟᱱ ᱛᱟᱭᱟ ᱱᱤᱭᱩᱡᱽ᱾ ᱛᱚ ᱱᱚᱣᱟ ᱜᱮᱠᱚ ᱢᱮᱛᱟᱜᱼᱟ ᱡᱟᱨᱱᱤ ᱫᱚ, ᱦᱮᱸ ᱥᱮ᱾ ᱟᱡ ᱡᱟᱦᱟᱸ ᱠᱩᱠᱢᱩᱭ ᱧᱮᱞ ᱞᱮᱜᱼᱟᱭ, ᱟᱡ ᱟᱡ ᱚᱱᱟ ᱡᱚ 60% ᱵᱞᱟᱭᱤᱱᱰ ᱜᱮᱭᱟᱭ, ᱚᱱᱟ ᱦᱚᱸ ᱟᱡ ᱵᱟᱭ ᱟᱠᱚᱴ ᱫᱟᱲᱮᱭᱟᱫᱮᱭᱟ᱾ ᱪᱮᱫᱟᱜ ᱥᱮ ᱟᱡ ᱫᱚ ᱢᱮᱫ ᱛᱮᱫᱚ ᱵᱮᱥ ᱞᱮᱠᱟ ᱵᱟᱭ ᱧᱮᱞ ᱢᱟᱨᱥᱟᱞ ᱨᱮᱦᱚᱸᱭ, ᱟᱡᱟᱜ ᱡᱟᱦᱟᱸ ᱟᱹᱠᱤᱞ ᱜᱮᱭᱟᱱ ᱛᱟᱦᱮᱸ ᱠᱟᱱᱟ, ᱟᱡ ᱪᱮᱛᱟᱱ ᱨᱮ ᱡᱟᱦᱟᱸ ᱵᱤᱥᱣᱟᱥ ᱛᱟᱦᱮᱸ ᱠᱟᱱᱟ, ᱚᱱᱟᱜᱮ ᱟᱡ ᱫᱚ ᱢᱟᱨᱥᱟᱞ ᱵᱟᱹᱛᱤ ᱫᱮᱠᱷᱟᱣ ᱟᱫᱮᱭᱟᱭ ᱟᱨ ᱢᱟᱲᱟᱝ ᱥᱮᱱᱮ ᱞᱟᱦᱟ ᱠᱮᱫᱮᱭᱟᱭ᱾ ᱟᱡᱟᱜ ᱡᱟᱦᱟᱸ ᱯᱨᱚᱵᱞᱮᱢᱥ ᱠᱚ ᱛᱟᱦᱮᱸ ᱠᱟᱱᱟ, ᱚᱱᱟ ᱠᱚ ᱵᱟᱭ ᱡᱟᱸᱜᱮ ᱫᱟᱨᱟᱢ ᱫᱟᱲᱮᱭᱟᱜᱼᱟᱭ, ᱟᱡᱟᱜ ᱠᱩᱠᱢᱩ ᱵᱟᱭ ᱟᱠᱚᱴ ᱫᱟᱲᱮᱭᱟᱜᱼᱟ ᱟᱨ ᱢᱟᱲᱟᱝ ᱥᱮᱱᱮ ᱞᱟᱦᱟᱭᱮᱱ ᱜᱮᱭᱟ᱾ ᱟᱹᱰᱤᱜᱟᱱ ᱜᱤᱫᱽᱨᱟᱹ ᱢᱮᱱᱟᱜ ᱵᱚᱱᱟ, ᱠᱩᱨᱩᱢᱩᱴᱩᱭᱟᱵᱚᱱ, ᱠᱩᱨᱩᱢᱩᱴᱩᱭᱟᱵᱚᱱ, ᱢᱮᱱᱠᱷᱟᱱ ᱡᱚᱠᱷᱚᱱ ᱢᱟᱨᱟᱝ ᱠᱷᱚᱱᱟᱜ ᱢᱟᱨᱟᱝ ᱯᱨᱚᱵᱞᱮᱢ ᱦᱩᱭᱩᱜᱼᱟ, ᱜᱤᱵᱷ ᱟᱯ ᱟᱵᱚᱱ ᱟᱫᱚ ᱞᱟᱥᱴ ᱢᱳᱢᱮᱱᱴ ᱨᱮᱫᱚ᱾ ᱠᱤᱱᱛᱩ ᱱᱩᱭ ᱢᱤᱫᱴᱟᱝ ᱟᱹᱰᱤ ᱢᱟᱨᱟᱝ ᱩᱫᱟᱦᱚᱨᱚᱱ ᱠᱟᱱᱟᱭ᱾ ᱟᱨ ᱡᱟᱦᱟᱸ ᱛᱤᱱᱟᱹᱜ ᱮᱢ ᱞᱟᱹᱭ ᱨᱮᱦᱚᱸ, ᱢᱤᱫᱴᱟᱝ ᱜᱤᱫᱽᱨᱟᱹᱣᱟᱜ ᱞᱟᱭᱤᱯᱷ ᱥᱴᱳᱨᱤ ᱡᱩᱫᱤ ᱱᱚᱝᱠᱟ ᱛᱟᱦᱮᱱᱟ, ᱢᱟᱱᱮ ᱟᱹᱰᱤ ᱢᱟᱨᱟᱝ, ᱪᱮᱫ ᱤᱧ ᱞᱟᱹᱭᱟ, ᱢᱮᱫ ᱛᱮ ᱧᱮᱞ ᱡᱚᱝ ᱡᱤᱱᱤᱥ ᱠᱟᱱ ᱞᱮᱠᱟ ᱠᱤ ᱢᱚᱱᱮ ᱡᱩᱫᱤ ᱨᱟᱹᱯᱩᱫᱚᱜᱼᱟ, ᱱᱚᱜᱼᱚ ᱱᱚᱝᱠᱟᱱ ᱦᱚᱲ ᱠᱚᱣᱟᱜ ᱞᱟᱭᱤᱯᱷ ᱥᱴᱳᱨᱤ ᱠᱚ ᱧᱮᱞ ᱵᱟᱲᱟᱭ ᱢᱮ᱾ ᱤᱱᱟᱹ ᱠᱷᱟᱱ ᱫᱚ ᱚᱴᱳᱢᱮᱴᱤᱠᱟᱞᱤ ᱟᱢ ᱴᱷᱮᱱ ᱦᱚᱸ ᱚᱱᱟ ᱡᱚᱥ ᱦᱤᱡᱩᱜᱼᱟ ᱡᱮ ᱱᱩᱭᱮ ᱫᱟᱲᱮ ᱠᱟᱜᱼᱟᱭ ᱱᱩᱱᱟᱹᱜ ᱠᱤᱪᱷᱩ, ᱤᱧᱟᱹᱜ ᱢᱟ ᱢᱮᱫ, ᱛᱤ, ᱡᱟᱸᱜᱟ ᱡᱷᱚᱛᱚᱱᱟᱜ ᱵᱮᱥ ᱢᱮᱱᱟᱜᱼᱟ, ᱮᱱᱛᱮ ᱨᱮᱦᱚᱸ ᱤᱧ ᱪᱷᱩᱴᱟᱹᱣ ᱵᱟᱝ, ᱢᱟᱱᱮ ᱵᱟᱹᱧ ᱪᱷᱩᱴᱟᱹᱜ ᱠᱟᱱᱟ ᱟᱨ ᱵᱟᱹᱧ ᱫᱟᱲᱮᱭᱟᱜ ᱞᱮᱠᱟᱧ ᱢᱚᱱᱮᱭᱮᱫᱼᱟ᱾ ᱟᱨ ᱱᱩᱭ ᱢᱟ ᱢᱮᱫ ᱛᱮᱦᱚᱸ ᱟᱫᱷᱟᱭ ᱧᱮᱧᱮᱞ ᱠᱟᱱᱟ, ᱮᱱᱛᱮ ᱨᱮᱦᱚᱸ ᱟᱡᱟᱜ ᱠᱩᱠᱢᱩᱭ ᱯᱩᱨᱟᱹᱣ ᱠᱮᱜᱼᱟᱭ, ᱦᱮᱸ ᱥᱮ᱾ ᱤᱧ ᱢᱟ ᱪᱟᱸᱫᱳ ᱵᱚᱸᱜᱟ ᱡᱷᱚᱛᱚ ᱞᱮᱠᱟᱱ ᱡᱤᱱᱤᱥᱮ ᱮᱢ ᱠᱟᱫᱤᱧᱟ, ᱮᱱᱛᱮ ᱨᱮᱦᱚᱸ ᱪᱮᱫᱟᱜ ᱛᱚᱵᱮ ᱵᱟᱹᱧ ᱪᱷᱩᱴᱟᱹᱣ ᱫᱟᱲᱮᱭᱟᱜᱼᱟ? ᱛᱚ ᱡᱟᱦᱟᱸ ᱛᱤᱱᱟᱹᱜ ᱟᱵᱚᱨᱮᱱ ᱜᱤᱫᱽᱨᱟᱹ ᱠᱚ ᱢᱮᱱᱟᱜ ᱯᱮᱭᱟ, ᱱᱩᱭ ᱵᱚᱭᱦᱟᱣᱟᱜ ᱵᱷᱤᱰᱤᱭᱳ ᱧᱮᱞ ᱛᱟᱵᱚᱱ ᱯᱮ, ᱱᱩᱭ ᱵᱟᱹᱵᱩ ᱜᱤᱫᱽᱨᱟᱹᱣᱟᱜ ᱵᱷᱤᱰᱤᱭᱳ ᱠᱚ ᱧᱮᱞ ᱛᱟᱵᱚᱱ ᱯᱮ᱾ ᱟᱨ ᱱᱩᱭ ᱟᱯᱮᱭᱤᱡ ᱢᱤᱫᱴᱟᱝ ᱟᱭᱰᱚᱞ ᱞᱮᱠᱟ ᱵᱮᱱᱟᱣ ᱯᱮ᱾ ᱱᱚᱣᱟ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱤᱱᱯᱷᱞᱩᱭᱮᱱᱥᱟᱨ ᱠᱚ ᱢᱮᱱᱟᱜ ᱞᱮᱭᱟ ᱠᱤ ᱢᱮᱱᱟᱜ ᱠᱚᱣᱟ, ᱩᱱᱠᱩ ᱠᱚᱫᱚ ᱚᱱᱞᱤ ᱢᱟᱱᱮ ᱟᱸᱡᱚᱢ ᱟᱛᱮ ᱢᱳᱴᱤᱵᱷᱮᱴ ᱫᱟᱲᱮᱭᱟᱜ ᱯᱮ, ᱠᱤᱱᱛᱩ ᱨᱤᱭᱮᱞ ᱢᱳᱴᱤᱵᱷᱮᱥᱚᱱ ᱫᱚ ᱱᱩᱭᱟᱜ ᱞᱟᱭᱤᱯᱷ ᱥᱴᱳᱨᱤ ᱠᱟᱱᱟ᱾ ᱟᱨ ᱱᱩᱭᱟᱜ ᱧᱮᱞ ᱞᱮᱯᱮ ᱢᱟᱲᱟᱝ, ᱤᱧ ᱢᱟᱱᱮ ᱞᱟᱹᱭ ᱛᱮᱢᱟ ᱵᱟᱝ ᱜᱟᱱᱚᱜ ᱠᱟᱱᱟ, ᱩᱱᱟᱹᱜ ᱤᱭᱟᱹ ᱵᱩᱡᱷᱟᱹᱜ ᱠᱟᱱᱟ ᱠᱤ ᱡᱟᱦᱟᱸ ᱟᱡ ᱠᱩᱠᱢᱩᱭ ᱧᱮᱞ ᱞᱮᱫᱼᱟ, ᱩᱱᱤ ᱜᱤᱫᱽᱨᱟᱹ ᱚᱱᱟᱨᱮ ᱪᱷᱩᱴᱟᱹᱣ ᱛᱟᱦᱮᱸᱭᱮᱱᱟ, ᱚᱱᱟ ᱠᱩᱠᱢᱩᱭ ᱯᱩᱨᱟᱹᱣ ᱠᱮᱜᱼᱟ᱾ ᱟᱡ ᱜᱤᱫᱽᱨᱟᱹ ᱨᱮ ᱟᱡ ᱵᱟᱵᱟ ᱵᱟᱹᱪᱩᱜ ᱮ ᱛᱟᱦᱮᱱ, ᱟᱨ ᱟᱡᱟᱜ ᱜᱨᱮᱡᱩᱭᱮᱥᱚᱱ ᱥᱚᱢᱚᱭ ᱟᱭᱳ ᱦᱚᱸᱭ ᱵᱚᱸᱜᱟ ᱛᱟᱞᱟᱭᱮᱱᱟᱭ᱾ ᱮᱱᱛᱮ ᱨᱮᱦᱚᱸ ᱩᱱᱤ ᱵᱟᱹᱵᱩ ᱜᱤᱫᱽᱨᱟᱹ ᱟᱡᱟᱜ ᱠᱩᱠᱢᱩᱭ ᱯᱩᱨᱟᱹᱣ ᱠᱮᱫ ᱜᱮᱭᱟᱭ᱾ ᱟᱨ ᱱᱚᱣᱟ ᱫᱚ ᱫᱤᱞ ᱫᱟᱲᱮ ᱵᱟᱝ ᱛᱟᱦᱮᱱ ᱠᱷᱟᱱ, ᱵᱟᱠᱚ ᱞᱟᱹᱭᱟ ᱥᱮ, ᱟᱛᱢᱚ ᱵᱤᱥᱣᱟᱥ ᱱᱤᱡᱮᱨ ᱪᱮᱛᱟᱱ ᱨᱮ ᱵᱟᱝ ᱛᱟᱦᱮᱱ ᱠᱷᱟᱱ ᱫᱚ ᱱᱚᱣᱟ ᱠᱚᱫᱚ ᱵᱟᱢ ᱫᱟᱲᱮᱭᱟᱜᱼᱟ ᱛᱤᱥ ᱨᱮᱦᱚᱸ᱾ ᱟᱨ ᱱᱚᱝᱠᱟ ᱜᱮ ᱟᱨ ᱡᱟᱦᱟᱸᱭ ᱠᱚ ᱢᱮᱱᱟᱜ ᱯᱮ ᱛᱟᱵᱚᱱᱟ, ᱟᱫᱷᱟ ᱨᱮ ᱟᱞᱚᱯᱮ ᱜᱤᱵᱷ ᱟᱯᱟ, ᱟᱯᱮ ᱦᱚᱸ ᱪᱷᱩᱴᱟᱹᱣ ᱛᱟᱦᱮᱱ ᱯᱮ᱾ ᱢᱤᱫ ᱫᱤᱱ ᱦᱤᱞᱳᱜ ᱱᱤᱦᱟᱹᱛᱤ ᱟᱯᱮᱭᱟᱜ ᱠᱩᱠᱢᱩ ᱯᱩᱨᱟᱹᱜ ᱜᱮᱭᱟ ᱟᱨ ᱡᱟᱦᱟᱸ ᱠᱩᱠᱢᱩ ᱯᱮ ᱧᱮᱞ ᱟᱠᱟᱫᱼᱟ ᱯᱮ, ᱚᱸᱰᱮ ᱯᱮ ᱥᱮᱴᱮᱨᱚᱜ ᱜᱮᱭᱟ ᱯᱮ᱾ ᱢᱟᱱᱮ ᱚᱵᱷᱟᱵᱽ ᱚᱥᱩᱵᱤᱫᱷᱟ ᱫᱚ ᱫᱤᱱᱟᱹᱢ ᱦᱤᱞᱳᱜ ᱫᱚ ᱵᱟᱭ ᱛᱟᱦᱮᱱᱟ᱾ ᱟᱨ ᱱᱚᱣᱟ ᱚᱵᱷᱟᱵᱽ ᱚᱥᱩᱵᱤᱫᱷᱟ ᱡᱩᱫᱤ ᱥᱟᱦᱟ ᱥᱟᱱᱟᱭᱮᱫ ᱯᱮ ᱠᱷᱟᱱ ᱫᱚ ᱟᱯᱮ ᱦᱚᱸ ᱩᱱᱟᱹᱜ ᱜᱮ ᱪᱷᱩᱴᱟᱹᱣ ᱦᱩᱭ ᱟᱯᱮᱭᱟ᱾ ᱵᱤᱱᱟᱹ ᱠᱚᱥᱴᱚ ᱛᱮᱫᱚ ᱪᱮᱫ ᱡᱤᱱᱤᱥ ᱦᱚᱸ ᱵᱟᱭ ᱧᱟᱢᱚᱜᱼᱟ᱾ ᱡᱩᱫᱤ ᱢᱤᱫᱴᱟᱝ ᱡᱤᱱᱤᱥ ᱟᱢ ᱧᱟᱢ ᱥᱟᱱᱟᱭᱮᱫ ᱢᱮᱭᱟ, ᱚᱱᱟ ᱞᱟᱹᱜᱤᱫ ᱛᱮ ᱟᱢ ᱩᱱᱟᱹᱜ ᱜᱮ ᱯᱚᱨᱤᱥᱨᱚᱢ ᱦᱩᱭ ᱟᱢᱟ᱾ ᱟᱨ ᱠᱷᱩᱫ ᱚᱱᱟ ᱡᱤᱱᱤᱥ ᱤᱧᱤᱧ ᱯᱷᱤᱞ ᱟᱠᱟᱫᱼᱟ ᱠᱤ ᱢᱤᱢᱤᱫ ᱡᱚᱠᱷᱟ ᱰᱤᱯᱨᱮᱥᱚᱱ ᱞᱮᱵᱮᱞ ᱱᱩᱱᱟᱹᱜ ᱡᱳᱨ ᱵᱟᱲᱦᱟᱜᱼᱟ, ᱤᱧ ᱪᱮᱫ ᱤᱧ ᱨᱚᱲᱮᱫᱼᱟ, ᱪᱮᱫ ᱤᱧ ᱪᱤᱠᱟᱹᱭᱮᱫᱼᱟ, ᱚᱱᱟ ᱦᱚᱸ ᱤᱧ ᱵᱟᱹᱧ ᱴᱷᱤᱠᱟᱹ ᱫᱟᱲᱮᱭᱟᱜᱼᱟ, ᱦᱮᱸ ᱥᱮ᱾ ᱢᱟᱱᱮ ᱢᱮᱱᱴᱟᱞᱤ ᱠᱚᱱᱰᱤᱥᱚᱱ ᱱᱤᱡᱮᱨ ᱛᱤ ᱨᱮᱦᱚᱸ ᱵᱟᱭ ᱛᱟᱦᱮᱱ ᱛᱟᱢᱟ᱾ ᱵᱟᱹᱦᱩ ᱠᱩᱲᱤᱭᱟᱜ ᱠᱚ ᱠᱟᱛᱷᱟᱧ ᱞᱟᱹᱭᱮᱫᱼᱟ᱾ ᱵᱟᱹᱦᱩ ᱠᱩᱲᱤ ᱫᱚ, ᱢᱟᱱᱮ ᱠᱩᱲᱤ ᱦᱚᱯᱚᱱ ᱫᱚ ᱟᱹᱰᱤ ᱡᱳᱨ ᱰᱤᱯᱨᱮᱥᱚᱱ ᱛᱮᱞᱮ ᱪᱟᱞᱟᱜ ᱟᱞᱮ᱾ ᱢᱮᱱᱠᱷᱟᱱ ᱠᱩᱠᱢᱩ ᱡᱩᱫᱤᱢ ᱧᱮᱞ ᱟᱠᱟᱫᱼᱟ, ᱯᱷᱤᱨ ᱠᱤᱪᱷᱩ ᱥᱚᱢᱚᱭ ᱯᱚᱨᱮ ᱟᱢ ᱥᱴᱮᱵᱚᱞ ᱨᱩᱣᱟᱹᱲ ᱟᱛᱮ ᱚᱱᱟ ᱡᱤᱱᱤᱥ ᱨᱮ ᱪᱷᱩᱴᱟᱹᱣ ᱫᱩᱥᱨᱟᱹ ᱦᱩᱭᱩᱜᱼᱟ᱾ ᱦᱚᱸ, ᱦᱚᱲ ᱞᱮᱠᱟ ᱟᱢ ᱩᱱᱟᱹᱜ ᱡᱳᱨᱛᱮ ᱵᱟᱢ ᱫᱟᱹᱲ ᱫᱟᱲᱮᱭᱟᱜᱼᱟ, ᱢᱮᱱᱠᱷᱟᱱ ᱩᱱᱠᱩ ᱛᱚᱨᱦᱚᱫ, ᱛᱚᱨᱦᱚᱫ ᱤᱧ ᱞᱟᱹᱭᱮᱫᱼᱟ, ᱪᱤᱞᱤ ᱠᱚ ᱢᱮᱛᱟ ᱠᱚᱣᱟ, ᱦᱚᱨᱚ ᱠᱚ ᱞᱮᱠᱟ ᱨᱮᱦᱚᱸ ᱛᱚ ᱵᱟᱨ ᱡᱟᱸᱜᱟ ᱯᱮ ᱡᱟᱸᱜᱟ ᱨᱮᱦᱚᱸ ᱠᱟᱹᱴᱤᱡ ᱠᱟᱹᱴᱤᱡ ᱨᱮᱦᱚᱸ ᱛᱟᱲᱟᱢ ᱛᱟᱲᱟᱢ ᱛᱮ ᱟᱢᱟᱜ ᱞᱚᱠᱠᱷᱚ ᱥᱛᱷᱚᱞ ᱛᱮ ᱥᱮᱴᱮᱨ ᱦᱩᱭᱟᱢ ᱜᱮᱭᱟ᱾ ᱛᱚ ᱱᱚᱣᱟ ᱜᱮ ᱛᱟᱵᱚᱱ ᱟᱵᱚᱣᱟᱜ ᱠᱩᱠᱢᱩ᱾ ᱟᱵᱚ ᱠᱚ ᱛᱟᱞᱟᱨᱮ ᱱᱚᱜᱼᱚ ᱱᱚᱝᱠᱟ ᱢᱤᱢᱤᱫᱴᱟᱝ ᱠᱚ ᱜᱷᱩᱴᱩᱣᱟᱜᱼᱟ ᱠᱚ, ᱡᱟᱦᱟᱸᱭ ᱠᱚᱫᱚ ᱟᱱᱫᱮᱠᱷᱟ ᱠᱚᱣᱟ ᱵᱚᱱ, ᱟᱱᱫᱮᱠᱷᱟ ᱢᱚᱛᱞᱚᱵ ᱱᱩᱭ ᱡᱮᱢᱚᱱ ᱧᱮᱞᱮᱯᱮ ᱱᱤᱛᱚᱜ ᱟᱵᱚ ᱛᱟᱞᱟᱨᱮ ᱢᱤᱫᱴᱟᱝ ᱟᱹᱰᱤ ᱢᱟᱨᱟᱝ ᱩᱫᱟᱦᱚᱨᱚᱱ ᱠᱟᱱᱟᱭ, ᱦᱮᱸ ᱥᱮ? ᱡᱟᱦᱟᱸᱭ ᱠᱚ ᱥᱮ ᱧᱮᱞ ᱪᱮᱫ ᱨᱮᱱᱟᱜ ᱢᱮᱱᱟᱜᱼᱟ, ᱱᱩᱭ ᱧᱮᱞ ᱛᱮᱜᱮ ᱟᱹᱰᱤᱜᱟᱱ ᱱᱚᱝᱠᱟᱱ ᱜᱤᱫᱽᱨᱟᱹ ᱠᱚ ᱛᱟᱦᱮᱱᱟᱠᱚ, ᱡᱟᱦᱟᱸᱭ ᱠᱚ ᱟᱫᱷᱟ ᱠᱚᱨᱮ ᱜᱤᱵᱷ ᱟᱯ ᱮᱫᱼᱟ ᱠᱚ, ᱥᱮᱴᱮᱨ ᱦᱩᱭ ᱟᱛᱮ ᱢᱤᱫᱴᱟᱝ ᱡᱟᱭᱜᱟ ᱚᱸᱰᱮ ᱵᱟᱝ ᱥᱮᱴᱮᱨᱚᱜ ᱞᱮᱠᱟ ᱠᱚ ᱵᱩᱡᱷᱟᱹᱣᱮᱫ ᱠᱷᱟᱱ, ᱯᱨᱚᱵᱞᱮᱢ ᱡᱩᱫᱤ ᱟᱠᱚ ᱥᱟᱢᱟᱝ ᱨᱮ ᱡᱟᱸᱜᱮᱜ ᱠᱟᱱ ᱠᱷᱟᱱ ᱫᱚ ᱟᱫᱚ ᱵᱟᱹᱧ ᱫᱟᱲᱮᱭᱟᱜᱼᱟ᱾ ᱢᱟᱱᱮ ᱟᱹᱰᱤᱜᱟᱱ ᱢᱮᱱ ᱠᱟᱛᱷᱟ ᱦᱩᱭᱩᱜ ᱠᱟᱱᱟ, ᱟᱵᱚ ᱥᱮ ᱟᱹᱰᱤᱜᱟᱱ ᱮᱠᱥᱠᱤᱭᱩᱡᱽ ᱵᱚᱱ ᱮᱢᱟ ᱠᱤ ᱱᱚᱣᱟ ᱯᱨᱚᱵᱞᱮᱢ ᱠᱷᱟᱹᱛᱤᱨ ᱤᱧᱟᱹᱜ ᱱᱚᱣᱟ ᱵᱟᱭ ᱜᱟᱱᱚᱜ ᱠᱟᱱᱟ, ᱱᱚᱣᱟ ᱠᱷᱟᱹᱛᱤᱨ ᱤᱧ ᱱᱚᱣᱟ ᱵᱟᱹᱧ ᱠᱚᱨᱟᱣ ᱫᱟᱲᱮᱭᱟᱜ ᱠᱟᱱᱟ᱾ ᱢᱮᱱᱠᱷᱟᱱ ᱚᱱᱟ ᱠᱚ ᱪᱮᱫ ᱞᱮᱠᱟᱛᱤᱧ ᱥᱟᱦᱟᱭ ᱛᱮ ᱤᱧ ᱤᱧᱟᱹᱜ ᱠᱩᱠᱢᱩᱧ ᱯᱩᱨᱟᱹᱣᱟ, ᱚᱱᱟ ᱞᱟᱹᱜᱤᱫ ᱫᱚ ᱵᱟᱵᱚ ᱪᱮᱥᱴᱟᱭᱟ᱾ ᱛᱚ ᱱᱩᱭ ᱵᱟᱹᱵᱩ ᱜᱤᱫᱽᱨᱟᱹ ᱵᱷᱤᱰᱤᱭᱳ ᱱᱚᱣᱟ ᱞᱟᱹᱜᱤᱫ ᱤᱧ ᱰᱟᱞᱟᱣᱮᱫᱼᱟ ᱠᱤ ᱱᱩᱭ ᱴᱷᱮᱱ ᱦᱚᱸ ᱟᱹᱰᱤᱜᱟᱱ ᱯᱨᱚᱵᱞᱮᱢ ᱛᱟᱦᱮᱸ ᱠᱟᱱᱟ᱾ ᱱᱩᱭ ᱢᱟ ᱪᱟᱦᱟᱣ ᱞᱮᱠᱷᱟᱱ ᱟᱡ ᱱᱚᱣᱟ ᱦᱚᱸᱭ ᱞᱟᱹᱭ ᱫᱟᱲᱮᱭᱟᱜ ᱠᱮᱭᱟ ᱠᱤ ᱤᱧ ᱢᱟᱧ ᱟᱫᱷᱟ ᱢᱟ ᱵᱟᱹᱧ ᱧᱮᱧᱮᱞᱟ, ᱟᱨ ᱪᱮᱫ ᱞᱮᱠᱟᱛᱤᱧ ᱯᱟᱲᱦᱟᱜ ᱛᱮ ᱤᱧ ᱫᱚ ᱠᱟᱹᱢᱤ ᱠᱚᱧ ᱧᱟᱢᱟ, ᱦᱮᱸ ᱥᱮ? ᱩᱱᱤ ᱢᱟ ᱟᱡ ᱴᱷᱮᱱ ᱢᱟ ᱟᱹᱰᱤ ᱢᱟᱨᱟᱝ ᱤᱭᱟᱹ ᱛᱟᱦᱮᱸ ᱠᱟᱱᱟ ᱠᱤ ᱞᱟᱹᱭ ᱨᱮᱱᱟᱜ ᱤᱧ ᱫᱚ ᱵᱟᱹᱧ ᱫᱟᱲᱮᱭᱟᱜᱼᱟ ᱢᱮᱱᱛᱮ, ᱟᱨ ᱦᱚᱲ ᱦᱚᱸ ᱵᱟᱠᱚ ᱢᱮᱱ ᱫᱟᱲᱮᱭᱟᱭ ᱠᱮᱭᱟ᱾ ᱟᱵᱚ ᱵᱮᱥ ᱢᱟᱹᱱᱢᱤ ᱫᱚᱠᱚ ᱢᱮᱱ ᱫᱟᱲᱮᱭᱟᱵᱚᱱᱟ᱾ ᱩᱱᱠᱩ ᱫᱚ ᱢᱟᱱᱮ ᱰᱤᱡᱮᱵᱚᱞ ᱯᱟᱨᱥᱚᱱ ᱠᱚᱫᱚ ᱪᱮᱫ ᱵᱚᱱ ᱢᱮᱱᱟ ᱵᱚᱱ, ᱱᱚᱣᱟ ᱥᱮ ᱚᱱᱟ ᱵᱟᱭ, ᱢᱟᱱᱮ ᱚᱯᱚᱝ ᱜᱮᱭᱟᱭ, ᱢᱟᱱᱮ ᱱᱚᱣᱟ ᱥᱮ ᱚᱱᱟ ᱵᱟᱹᱪᱩᱜ ᱛᱟᱭᱟ, ᱦᱮᱸ ᱥᱮ᱾ ᱪᱟᱸᱫᱚ ᱵᱚᱸᱜᱟ ᱱᱚᱣᱟ ᱥᱮ ᱚᱱᱟ ᱵᱮᱱᱟᱣ ᱨᱮ ᱠᱷᱟᱴᱚ ᱠᱟᱫᱮᱭᱟ, ᱚᱱᱟ ᱪᱤᱠᱟᱹ ᱱᱚᱨᱢᱟᱞ ᱦᱚᱲ ᱞᱮᱠᱟ ᱩᱱᱤ ᱫᱚ ᱱᱚᱨᱢᱟᱞ ᱦᱚᱲ ᱥᱟᱞᱟᱜ ᱵᱟᱵᱚ ᱡᱚᱠᱷᱟᱭᱮᱭᱟ ᱵᱚᱱ, ᱦᱮᱸ ᱥᱮ᱾ ᱢᱤᱫᱴᱟᱝ ᱩᱱᱤ ᱞᱟᱹᱜᱤᱫ ᱛᱮᱫᱚ ᱵᱷᱤᱱᱟᱹ ᱱᱚᱡᱚᱨᱤᱭᱟ ᱛᱟᱦᱮᱱ ᱛᱟᱵᱚᱱᱟ, ᱫᱟᱭᱟ ᱨᱮᱱᱟᱜ, ᱚᱱᱠᱟ᱾ ᱢᱮᱱᱠᱷᱟᱱ ᱱᱩᱭ ᱟᱵᱚ ᱱᱚᱨᱢᱟᱞ ᱦᱚᱲ ᱠᱚ ᱯᱟᱹᱪᱷᱞᱟᱹ ᱨᱮ, ᱢᱟᱱᱮ ᱯᱟᱹᱪᱷᱞᱟᱹ ᱜᱤᱰᱤ ᱠᱟᱜ ᱵᱚᱱᱟᱭ, ᱟᱡ ᱢᱟᱲᱟᱝ ᱛᱮ ᱪᱟᱞᱟᱣᱮᱱᱟᱭ᱾ ᱟᱡᱟᱜ ᱚᱯᱴᱤ ᱯᱞᱟᱥ ᱨᱮ ᱟᱡᱟᱜ ᱤᱱᱴᱟᱨᱵᱷᱤᱭᱩ ᱧᱮᱞ ᱯᱮ, ᱤᱝᱞᱤᱥ ᱴᱩ ᱤᱝᱞᱤᱥ ᱮ ᱨᱚᱲ ᱠᱟᱱᱟᱭ᱾ ᱟᱨ ᱱᱩᱱᱟᱹᱜ ᱵᱮᱥ ᱟᱡᱟᱜ ᱢᱟᱱᱮ ᱨᱚᱲ ᱨᱮᱱᱟᱜ ᱤᱭᱟᱹ ᱛᱟᱭ, ᱠᱚᱢᱤᱭᱩᱱᱤᱠᱮᱥᱚᱱ ᱥᱠᱤᱞ ᱛᱟᱭ ᱱᱩᱱᱟᱹᱜ ᱵᱮᱥᱟ ᱠᱤ ᱡᱟᱦᱟᱸ ᱚᱸᱰᱮ ᱠᱚ ᱛᱟᱦᱮᱸ ᱠᱟᱱᱟ ᱤᱱᱴᱟᱨᱵᱷᱤᱭᱩ ᱠᱚ, ᱩᱱᱠᱩ ᱠᱚ ᱯᱩᱨᱟᱹ ᱤᱢᱯᱨᱮᱥ ᱠᱟᱜ ᱠᱚᱣᱟᱭ, ᱦᱮᱸ ᱥᱮ᱾ ᱛᱚ ᱟᱯᱮ ᱠᱚᱦᱚᱸ ᱟᱡᱟᱜ ᱥᱟᱨᱪ ᱟᱯᱮ, ᱧᱮᱞ ᱯᱮ ᱵᱷᱤᱰᱤᱭᱳ᱾ ᱚᱠᱚᱭ ᱠᱚ ᱢᱚᱱᱮ ᱠᱚ ᱨᱟᱹᱯᱩᱫᱚᱜ ᱠᱟᱱ ᱛᱟᱯᱮᱭᱟ, ᱯᱟᱹᱪᱷᱞᱟᱹ ᱨᱩᱣᱟᱹᱲᱚᱜ ᱠᱟᱱᱟ ᱯᱮ, ᱢᱟᱲᱟᱝ ᱥᱮᱱ ᱞᱟᱦᱟ ᱟᱹᱰᱤᱜᱟᱱ ᱯᱨᱚᱵᱞᱮᱢ ᱢᱮᱱᱟᱜᱼᱟ ᱞᱟᱭᱤᱯᱷ ᱨᱮ, ᱮᱠᱥᱠᱤᱭᱩᱡᱽ ᱯᱮ ᱮᱢᱮᱜᱼᱟ ᱠᱤ ᱤᱧᱟᱹᱜ ᱞᱟᱭᱤᱯᱷ ᱨᱮᱫᱚ ᱱᱚᱣᱟ ᱯᱨᱚᱵᱞᱮᱢ ᱢᱮᱱᱟᱜᱼᱟ, ᱱᱚᱣᱟ ᱠᱷᱟᱹᱛᱤᱨ ᱵᱟᱝᱟᱜ ᱠᱟᱹᱱᱟᱹᱧ, ᱵᱟᱠᱷᱟᱱ ᱮᱴᱟᱜ ᱜᱤᱫᱽᱨᱟᱹ ᱠᱚ ᱞᱮᱠᱟ ᱡᱩᱫᱤ ᱤᱧ ᱴᱷᱮᱱ ᱡᱚᱛᱚᱱᱟᱜ ᱛᱟᱦᱮᱸ ᱠᱚᱜᱼᱟ, ᱤᱱᱟᱹ ᱠᱷᱟᱱ ᱫᱚ ᱤᱧ ᱠᱚᱨᱟᱣ ᱠᱮᱭᱟᱹᱧ ᱦᱩᱱᱟᱹᱝ ᱱᱚᱣᱟ᱾ ᱛᱚ ᱚᱠᱚᱭ ᱠᱚ ᱚᱱᱠᱟ ᱯᱮ ᱵᱷᱟᱹᱵᱤᱭᱮᱫᱼᱟ ᱯᱮ, ᱱᱩᱭᱟᱜ ᱧᱮᱞ ᱯᱮ, ᱱᱩᱭ ᱜᱮ ᱟᱵᱚ ᱞᱟᱹᱜᱤᱫ ᱫᱚ ᱵᱮᱥᱴ ᱩᱫᱟᱦᱚᱨᱚᱱ ᱠᱟᱱᱟᱭ ᱠᱤ ᱞᱟᱭᱤᱯᱷ ᱨᱮᱫᱚ ᱯᱨᱚᱵᱞᱮᱢ ᱫᱚ ᱛᱟᱦᱮᱱ ᱜᱮᱭᱟ᱾ ᱟᱨ ᱪᱟᱸᱫᱚ ᱵᱚᱸᱜᱟ ᱦᱚᱸ ᱪᱟᱸᱫᱚ ᱵᱚᱸᱜᱟ ᱜᱚᱲᱦᱚᱱ ᱨᱮ ᱠᱷᱟᱴᱚ ᱠᱟᱵᱚᱱ ᱜᱮᱭᱟᱭ, ᱮᱱᱛᱮ ᱨᱮᱦᱚᱸ ᱟᱵᱚᱣᱟᱜ ᱡᱩᱫᱤ ᱤᱪᱪᱷᱟ ᱥᱚᱠᱛᱤ ᱢᱮᱱᱟᱜᱼᱟ, ᱤᱱᱟᱹ ᱠᱷᱟᱱ ᱫᱚ ᱢᱟᱲᱟᱝ ᱛᱮᱫᱚ ᱵᱚᱱ ᱞᱟᱦᱟ ᱫᱟᱲᱮᱭᱟᱜ ᱜᱮᱭᱟ᱾ ᱛᱚ ᱠᱚᱝᱜᱨᱮᱪᱩᱞᱮᱥᱚᱱ ᱵᱟᱹᱵᱩ, ᱵᱚᱭᱮᱥ ᱢᱟ ᱱᱟᱜ ᱟᱞᱮ ᱠᱚᱨᱮ ᱠᱷᱚᱱ ᱢᱟᱢ ᱦᱩᱰᱤᱧᱚᱜ ᱜᱮᱭᱟ, ᱢᱮᱱᱠᱷᱟᱱ ᱟᱢᱟᱜ ᱤᱪᱪᱷᱟ ᱥᱚᱠᱛᱤ ᱫᱚ ᱟᱹᱰᱤ ᱢᱟᱨᱟᱝ ᱜᱮᱭᱟ᱾ ᱟᱨ ᱟᱹᱰᱤ ᱢᱟᱲᱟᱝ ᱨᱮᱱᱟᱜ ᱮᱢ ᱩᱭᱦᱟᱹᱨ ᱫᱤᱥᱟᱹ ᱛᱤᱭᱳᱜ ᱟᱠᱟᱫ ᱛᱮᱜᱮ ᱱᱩᱱᱟᱹᱜ ᱢᱟᱲᱟᱝ ᱛᱮᱫᱚᱢ ᱞᱟᱦᱟ ᱟᱠᱟᱱᱟ᱾ ᱛᱚ ᱟᱞᱮ ᱯᱟᱥᱴᱟ ᱥᱮᱱ ᱠᱷᱚᱱᱟᱜ ᱟᱭᱢᱟ ᱥᱟᱨᱦᱟᱣ᱾ ᱟᱨ ᱟᱞᱮ ᱠᱚᱭᱤᱡ ᱟᱭᱰᱚᱞ ᱮᱢ ᱵᱮᱱᱟᱣ ᱮᱱᱟ ᱟᱢ ᱫᱚ᱾ ᱟᱨ ᱡᱟᱦᱟᱱᱟᱜ ᱱᱚᱜᱼᱚ ᱱᱚᱝᱠᱟ ᱢᱚᱱᱮ ᱠᱚ ᱟᱹᱲᱤᱥ ᱩᱥᱟᱹᱜ ᱠᱟᱹᱦᱤᱥᱚᱜ ᱠᱷᱟᱱ ᱫᱚ, ᱢᱟᱱᱮ ᱡᱟᱦᱟᱸ ᱛᱤᱥᱚᱜ ᱟᱞᱮᱭᱟᱜ ᱠᱩᱠᱢᱩ ᱰᱟᱦᱟᱨ ᱠᱷᱚᱱᱟᱜ ᱡᱩᱫᱤ ᱞᱮ ᱥᱟᱦᱟᱜ ᱠᱷᱟᱱ ᱫᱚ, ᱟᱢ ᱞᱮᱠᱟᱱ ᱜᱤᱫᱽᱨᱟᱹ ᱜᱮ ᱟᱞᱮᱭᱤᱡ ᱟᱭᱰᱚᱞᱮᱢ ᱛᱟᱦᱮᱱᱟ᱾ ᱟᱢᱟᱜ ᱞᱟᱭᱤᱯᱷ ᱥᱴᱳᱨᱤ ᱧᱮᱞ ᱠᱟᱛᱮ ᱟᱞᱮ ᱟᱨ ᱫᱩᱥᱨᱟᱹ ᱟᱞᱮᱭᱟᱜ ᱠᱩᱠᱢᱩ ᱥᱮᱱ ᱞᱮ ᱢᱚᱦᱰᱟ ᱨᱩᱣᱟᱹᱲᱚᱜᱼᱟ᱾ ᱛᱚ ᱡᱟᱦᱟᱸ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ ᱱᱟᱦᱟᱜ, ᱚᱞᱚᱜ ᱜᱤᱫᱽᱨᱟᱹ ᱠᱚ, ᱢᱮᱛᱟ ᱠᱚᱣᱟᱹᱧ ᱠᱤ ᱟᱢ ᱟᱭᱰᱚᱞ ᱢᱮᱱᱛᱮ ᱠᱚ ᱢᱟᱱᱟᱣ ᱢᱮ ᱢᱟ, ᱪᱮᱫᱟᱜ ᱥᱮ ᱟᱢᱟᱜ ᱥᱴᱳᱨᱤ ᱫᱚ ᱟᱹᱰᱤᱜᱟᱱ ᱜᱤᱫᱽᱨᱟᱹ ᱢᱤᱫᱴᱟᱝ ᱥᱟᱦᱚᱥᱮ ᱡᱚᱜᱟᱣ ᱟᱠᱚᱣᱟ ᱠᱤ ᱱᱩᱭ ᱡᱩᱫᱤ ᱫᱟᱲᱮᱭᱟᱜ ᱠᱟᱱᱟᱭ, ᱟᱞᱮ ᱦᱚᱸᱞᱮ ᱫᱟᱲᱮᱭᱟᱜ ᱜᱮᱭᱟ ᱢᱮᱱᱛᱮ᱾ ᱟᱨ ᱟᱢᱟᱜ ᱢᱟᱲᱟᱝ ᱞᱟᱭᱤᱯᱷ ᱦᱚᱸ ᱵᱮᱥᱛᱮ ᱠᱷᱟᱸᱰᱟᱜ ᱢᱟ᱾ ᱵᱮᱥ ᱧᱩᱛᱩᱢ ᱛᱟᱵᱚᱱ ᱢᱮ᱾ ᱟᱨ ᱤᱱᱟᱹᱜ ᱜᱮ ᱞᱟᱹᱭ ᱛᱮ ᱱᱚᱣᱟ ᱵᱷᱤᱰᱤᱭᱳ ᱫᱚ ᱱᱟᱦᱟᱜ ᱤᱧ ᱢᱩᱪᱟᱹᱫᱮᱫ ᱛᱟᱵᱚᱱᱟ᱾ ᱟᱨ ᱱᱟᱦᱟᱜ ᱞᱤᱝᱠ ᱱᱚᱰᱮᱧ ᱮᱢ ᱠᱟᱜ ᱠᱟᱱᱟ ᱱᱟᱦᱟᱜ ᱥᱟᱨᱦᱟᱣ ᱟᱠᱷᱲᱟ ᱨᱮᱱᱟᱜ, 2 ᱵᱚᱨᱥᱚ ᱢᱟᱲᱟᱝ ᱨᱮ ᱡᱟᱦᱟᱸ ᱱᱩᱭ ᱵᱟᱹᱵᱩ ᱜᱤᱫᱽᱨᱟᱹᱭ ᱨᱚᱲ ᱞᱮᱫ ᱛᱟᱦᱮᱱᱟ, ᱥᱟᱨᱦᱟᱣ ᱟᱠᱷᱲᱟ ᱪᱟᱞᱟᱣ ᱛᱮᱦᱚᱸ ᱟᱯᱮ ᱯᱮ ᱧᱮᱞ ᱛᱟᱭᱟ ᱟᱡᱟᱜ ᱵᱷᱤᱰᱤᱭᱳ᱾ ᱛᱚ ᱫᱚᱦᱚᱭᱮᱫ ᱤᱧ, ᱱᱚᱰᱮ ᱜᱤᱧ ᱢᱩᱪᱟᱹᱫᱮᱫ ᱛᱟᱵᱚᱱᱟ ᱵᱷᱤᱰᱤᱭᱳ ᱫᱚ᱾